ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱛᱷᱚᱲᱟ ᱟᱞᱟᱜᱽ ᱜᱮ ᱛᱟᱦᱮᱱᱟ᱾ ᱪᱮᱫ ᱥᱟᱰᱮ ᱠᱟᱱᱟ? ᱪᱟᱯᱟᱫ ᱜᱤᱰᱤ ᱞᱟᱜᱼᱟ ᱞᱟᱝ, ᱚᱱᱟ ᱢᱚᱜᱽ ᱟᱭᱳ ᱦᱟᱞᱟᱝ ᱟᱹᱜᱩ ᱟᱠᱟᱫ᱾ ᱛᱟᱦᱮᱸ ᱠᱟᱱᱛᱮ ᱵᱟᱹᱧ ᱤᱭᱟᱹ ᱞᱮᱫᱼᱟ, ᱢᱤᱫ ᱫᱷᱟᱣ ᱛᱮ ᱥᱟᱯᱷᱟ ᱧᱚᱜ ᱞᱮᱫ ᱜᱮ᱾ ᱥᱟᱯᱷᱟᱭᱮᱱᱟ ᱥᱮ? ᱥᱤᱨᱢᱤᱴ ᱛᱟᱦᱮᱸ ᱠᱟᱱᱟ᱾ ᱚ, ᱚᱱᱟ ᱪᱮᱛᱟᱱ ᱨᱮ ᱫᱟᱜ ᱛᱟᱦᱮᱸ ᱠᱟᱱ ᱫᱚ ᱥᱮ ᱚᱱᱟ ᱜᱮ? ᱦᱮᱸ? ᱴᱚᱜ ᱴᱚᱜ ᱥᱟᱰᱮ ᱠᱟᱱᱟ, ᱢᱤᱫ ᱪᱮᱫ ᱥᱟᱰᱮ ᱠᱟᱱᱟ? ᱩᱱᱤ ᱫᱚ ᱦᱟᱱᱟ ᱥᱟᱯᱷᱟ ᱪᱷᱩᱴᱟᱹᱣ ᱟᱠᱟᱱᱟ᱾ ᱪᱟᱵᱟᱜ ᱠᱟᱱᱟ ᱛᱚ ᱱᱩᱭ ᱦᱚᱨᱞᱤᱠᱥ ᱜᱮᱛᱟᱭ᱾ ᱡᱚᱢ ᱠᱮᱫ ᱠᱷᱟᱱ ᱫᱚ ᱥᱮᱛᱟᱜ ᱠᱷᱟᱱ ᱜᱟᱹᱰᱤ᱾ ᱵᱟᱪᱟ᱾ ᱨᱩᱴᱤ ᱚᱠᱟᱨᱮ ᱥᱟᱢᱵᱟᱣ ᱟᱠᱟᱫ? ᱢᱟᱥᱮ ᱯᱚᱠᱮᱴ ᱨᱮ ᱥᱟᱢᱵᱟᱣ ᱟᱠᱟᱫ᱾ ᱢᱟᱥᱮ ᱫᱮᱠᱷᱟᱣ ᱢᱮᱥᱮ, ᱢᱟᱥᱮ ᱫᱮᱠᱷᱟᱣ ᱢᱮᱥᱮ, ᱫᱮᱠᱷᱟᱣ ᱢᱮ᱾ ᱛᱤᱱᱟᱹᱜ ᱰᱷᱮᱨ ᱥᱟᱢᱵᱟᱣ ᱟᱠᱟᱫ? ᱢᱟᱥᱮ, ᱢᱟᱥᱮ ᱧᱮᱞᱟ ᱛᱤᱱᱟᱹᱜ ᱰᱷᱮᱨ᱾ ᱤᱧ ᱛᱷᱚᱲᱤᱧ ᱡᱚᱢᱮᱜᱼᱟ᱾ ᱫᱮᱠᱷᱟᱣ ᱢᱮ᱾ ᱪᱩᱠᱩ ᱟᱠᱟᱫ ᱵᱟᱹᱭ᱾ ᱱᱚᱜᱼᱚᱭ ᱛᱚᱨᱟ, ᱱᱟ, ᱱᱟ, ᱱᱟ᱾ ᱱᱚᱜᱼᱚᱭ ᱛᱚᱨᱟ, ᱱᱟ᱾ ᱪᱷᱳᱴᱟ ᱥᱟ᱾ ᱪᱷᱳᱴᱟ ᱥᱟ ᱢᱤᱫᱴᱤᱡ ᱮ ᱡᱚᱢ ᱠᱮᱜᱼᱟ ᱯᱟᱞᱮ, ᱢᱤᱫᱴᱤᱡ ᱫᱚ ᱯᱚᱠᱮᱴ ᱨᱮᱜᱮ ᱥᱟᱢᱵᱟᱣ ᱟᱠᱟᱫᱼᱟᱭ᱾ ᱚᱱᱠᱟ ᱵᱟᱠᱚ ᱡᱚᱢᱟ, ᱡᱚᱢ ᱪᱟᱵᱟᱭᱟᱠᱚ᱾ ᱦᱟᱱᱮ ᱜᱟᱹᱰᱤ ᱛᱟᱞ ᱫᱟᱹᱲ ᱞᱮᱜᱼᱟ, ᱚᱱᱟ ᱫᱟᱹᱲ ᱠᱟᱛᱮ᱾ ᱟᱨ ᱯᱟᱞᱚᱱ ᱪᱚᱴ ᱨᱮ ᱤᱭᱟᱹ ᱜᱟᱹᱰᱤ᱾ ᱟᱨ ᱯᱟᱞᱚᱱ ᱪᱚᱴ ᱨᱮ ᱱᱤᱛᱚᱜ ᱫᱚ ᱜᱟᱹᱰᱤ ᱢᱮᱱᱟᱜᱼᱟ ᱥᱮ? ᱟᱨ ᱱᱚᱜᱼᱚᱭ ᱥᱮᱛᱟᱜ ᱥᱮᱛᱟᱜ ᱨᱮ ᱵᱮᱨᱮᱫ ᱥᱟᱶᱛᱮ ᱵᱟᱵᱟ ᱛᱟᱹᱠᱤᱱ ᱰᱟᱠᱛᱚᱨ ᱚᱲᱟᱜ ᱠᱤᱱ ᱪᱟᱞᱟᱜ ᱠᱟᱱᱟ᱾ ᱥᱮ ᱟᱫᱚ ᱵᱟᱹᱵᱩ ᱫᱚ ᱢᱟ ᱵᱟᱵᱟ ᱛᱷᱚᱲᱟ ᱯᱟᱭᱫᱮᱞ ᱛᱮ ᱠᱟᱹᱴᱤᱡ ᱛᱟᱲᱟᱢ ᱧᱚᱜ, ᱩᱥᱠᱮ ᱵᱟᱫ ᱦᱟᱱᱛᱮ ᱨᱮ ᱫᱮᱡᱚᱜ ᱟᱭ ᱱᱟᱜ᱾ ᱟᱹᱰᱤ ᱚᱞ ᱜᱮᱭᱟ ᱛᱟᱞᱮ ᱵᱟᱵᱟ ᱫᱚ ᱵᱷᱟᱹᱭ᱾ ᱟᱨ ᱦᱮᱡ ᱠᱟᱛᱮ ᱱᱚᱜᱼᱚᱭ ᱱᱟᱥᱛᱟᱜ ᱠᱟᱱᱟ᱾ ᱱᱤᱛᱚᱜ 10ᱴᱟ ᱜᱟᱱ ᱥᱟᱰᱮ ᱠᱟᱱᱟ ᱱᱟᱦᱟᱜ ᱥᱮ᱾ ᱩᱢ ᱵᱟᱲᱟ ᱠᱷᱚᱡ ᱦᱮᱡ ᱮᱱᱟ, ᱟᱫᱚ ᱱᱟᱥᱛᱟ ᱫᱩᱲᱩᱵ ᱟᱠᱟᱱᱟ᱾ ᱟᱨ ᱜᱟᱯᱟ ᱦᱤᱡᱩᱜ ᱫᱚ ᱩᱱᱤ ᱦᱤᱲᱤᱧ ᱠᱮᱫᱮᱭᱟ ᱰᱚᱵᱟ᱾ ᱞᱩᱜᱽᱲᱤ ᱨᱮᱦᱚᱸ ᱟᱹᱜᱩ ᱦᱩᱭᱩᱜᱼᱟ, ᱥᱩᱛᱟᱹᱢ ᱨᱮᱦᱚᱸ ᱵᱟᱹᱧ ᱤᱫᱤ ᱠᱟᱫᱟ᱾ ᱡᱟᱦᱟᱸ ᱧᱤᱨ ᱟᱠᱟᱱᱟ᱾ ᱟᱨ ᱟᱭᱳ ᱛᱟᱞᱮ ᱯᱮᱱᱴᱤᱝ ᱠᱚᱨᱟᱣᱮᱫᱼᱟ ᱱᱚᱰᱮ᱾ ᱩᱱᱤ ᱜᱟᱯᱟᱭ ᱦᱤᱡᱩᱜᱼᱟ᱾ ᱚᱱᱟ ᱵᱟᱠᱷᱨᱟ ᱫᱚ, ᱚᱱᱟ ᱵᱟᱠᱷᱟᱡ ᱫᱚ ᱪᱤᱠᱟᱹ ᱧᱚᱜᱼᱟ? ᱪᱮᱫ ᱠᱟᱞᱟᱨ ᱠᱟᱱᱟ? ᱥᱟᱥᱟᱝ᱾ ᱟᱨ ᱵᱮᱴᱟ ᱦᱚᱯᱚᱱ ᱟᱭᱳ ᱴᱷᱮᱱ ᱟᱞᱚᱢ ᱞᱟᱹᱭᱟ ᱚᱱᱠᱟᱭ᱾ ᱟᱡ ᱵᱩᱰᱷᱤ ᱴᱷᱮᱱ ᱟᱞᱚᱢ ᱞᱟᱹᱭᱟ ᱚᱱᱠᱟᱭ᱾ ᱟᱨ ᱩᱱᱤ ᱵᱚᱫᱢᱟᱥ᱾ ᱜᱚᱴᱟ ᱠᱤᱱ ᱯᱟᱥᱱᱟᱣ ᱵᱟᱲᱟᱭᱟ ᱚᱱᱠᱟᱭ᱾ ᱚᱱᱟ ᱯᱷᱳᱱ ᱱᱚᱢᱵᱚᱨ ᱨᱮ ᱚᱲᱟᱜ ᱨᱤᱧ ᱛᱟᱦᱮᱸ ᱜᱮᱭᱟ, ᱚᱱᱟ ᱚᱲᱟᱜ ᱨᱤᱧ ᱫᱚᱦᱚ ᱠᱟᱜᱼᱟ᱾ ᱚᱱᱟ ᱫᱚ ᱦᱚᱨᱚᱵᱚᱨᱚ ᱦᱚᱲ ᱟᱫᱚᱧ ᱦᱤᱲᱤᱧ ᱠᱮᱜᱼᱟ, ᱤᱧ ᱦᱚᱸ ᱩᱢᱩᱜ ᱤᱧ ᱪᱟᱞᱟᱜ ᱠᱟᱱᱟ᱾ ᱤᱱᱟᱹᱠᱷᱟᱱ ᱚᱸᱰᱮ ᱱᱟᱜ ᱩᱱᱤᱭᱟᱜ ᱥᱩᱛᱟᱹᱢ ᱨᱮ ᱤᱭᱟᱹ ᱰᱩᱝᱨᱤ ᱨᱮᱦᱚᱸ ᱦᱳᱭ, ᱤᱱᱟᱹᱠᱷᱟᱱ ᱥᱩᱛᱟᱹᱢ ᱨᱮ ᱟᱹᱜᱩᱭ ᱩᱱᱤ ᱯᱷᱳᱱ ᱠᱷᱟᱡ ᱫᱚᱭ, ᱤᱱᱟᱹᱠᱷᱟᱱ ᱫᱚ ᱩᱱᱤ ᱫᱚ ᱦᱟᱸᱜ ᱚᱱᱟ ᱪᱮᱫ ᱤᱧ ᱢᱮᱛᱟᱭᱟ? ᱦᱚᱯᱚᱱ ᱟᱭᱳᱧ ᱢᱮᱛᱟᱭᱟ, ᱚᱱᱟ ᱰᱚᱢᱟᱱᱟᱜ ᱯᱷᱳᱱ ᱱᱚᱢᱵᱚᱨ ᱮ ᱢᱮᱱᱟ᱾ ᱚᱸᱰᱮ ᱞᱟᱹᱭᱟᱭᱟ, ᱱᱚᱝᱠᱟ, ᱱᱚᱝᱠᱟ᱾ ᱠᱚᱞᱟᱨ ᱢᱮ, ᱪᱤᱠᱟᱹᱜ ᱠᱟᱱᱟ? ᱱᱚᱣᱟ ᱢᱟᱭ ᱵᱟᱲᱟᱭᱟ᱾ ᱩᱱᱤᱭᱟᱜ ᱟᱹᱠᱤᱞ ᱥᱚᱠᱛᱚ᱾ ᱥᱮᱫᱟᱭ ᱥᱮᱫᱟᱭ ᱠᱟᱛᱷᱟ ᱠᱚ ᱩᱴᱠᱟᱹᱣ ᱚᱰᱚᱠᱮᱜᱼᱟᱭ᱾ ᱡᱟᱸᱜᱟ ᱠᱚᱨᱮ ᱪᱮᱫ ᱞᱮᱠᱟ ᱡᱚᱸᱠ ᱠᱚ ᱜᱮᱨ ᱟᱠᱟᱫ ᱜᱮᱭᱟ ᱯᱟᱞᱮᱱ᱾ ᱡᱚᱸᱠ ᱠᱚ ᱜᱮᱨ ᱟᱠᱟᱫ ᱫᱮ, ᱥᱤᱠᱲᱤᱡ ᱜᱮᱨ ᱡᱚᱛᱚ ᱠᱚ ᱤᱭᱟᱹ ᱪᱟᱵᱟᱭ ᱠᱟᱱᱟ᱾ ᱥᱤᱠᱲᱤᱡ ᱜᱮᱨ ᱠᱚ᱾ ᱱᱩᱭ ᱵᱟᱭ ᱧᱮᱞ ᱠᱟᱱᱟ ᱜᱚᱴᱟ ᱥᱤᱠᱲᱤᱡ᱾ ᱪᱮᱫ ᱞᱮᱠᱟᱭ ᱪᱤᱠᱟᱹᱬᱚᱜ ᱠᱟᱱ, ᱟᱨᱦᱚᱸ ᱯᱟᱞᱮ ᱦᱚᱯᱚᱱ ᱛᱟᱭ ᱢᱮᱱᱟᱜ ᱠᱚᱣᱟ᱾ ᱯᱷᱩᱨᱛᱤ ᱟᱭᱳ ᱛᱟᱞᱮ ᱯᱟᱞᱮ ᱟᱨᱦᱚᱸ ᱛᱮᱭᱟᱨᱚᱜ ᱞᱟᱜᱟᱱᱮ ᱵᱟᱪᱪᱟ ᱯᱷᱩᱨᱛᱤ᱾ ᱦᱮᱵᱮ ᱵᱟᱲᱟ ᱠᱚᱣᱟᱭ ᱱᱟᱦᱟᱜ ᱟᱭᱳ᱾ ᱪᱤᱠᱟᱹᱜ ᱠᱟᱱᱟ? ᱦᱟᱱᱮ ᱚᱸᱰᱮ ᱱᱤᱭᱟᱹ ᱡᱟᱸᱜᱟ ᱛᱮ ᱟᱨᱟᱜ ᱜᱮ᱾ ᱠᱟᱦᱟᱸ ᱵᱷᱟᱜᱽ ᱜᱟᱭᱟ ᱨᱮ? ᱱᱤᱭᱟᱹ, ᱱᱤᱭᱟᱹ᱾ ᱡᱩᱛᱟᱹ ᱦᱚᱨᱚᱜ ᱦᱚᱨᱚᱜ ᱛᱮ ᱛᱟᱢ ᱮᱥᱮᱞᱚᱜ ᱠᱟᱱᱟ, ᱪᱤᱠᱟ ᱪᱟᱵᱟᱜ ᱠᱟᱱᱟ? ᱟᱨᱟᱜ ᱜᱮ᱾ ᱟᱨ ᱡᱩᱛᱟᱹᱢ ᱦᱚᱨᱚᱜ ᱵᱟᱭ ᱛᱟᱢ ᱟᱨᱟᱜ ᱜᱮ ᱮᱥᱮᱞᱚᱜ ᱠᱟᱱᱟ᱾ ᱮᱥᱮᱞᱚᱜ ᱠᱟᱱᱟ ᱥᱮ ᱵᱟᱹᱵᱩ? ᱳᱭ! ᱦᱮᱸᱥᱮ? ᱟᱨ ᱵᱟᱹᱵᱩ ᱫᱚ ᱛᱟᱭ ᱯᱷᱟᱴᱟ ᱜᱮᱭᱟ ᱛᱟᱦᱮᱸ᱾ ᱟᱨ ᱩᱞᱴᱟᱹ ᱛᱮ ᱯᱮᱱᱴ ᱨᱚᱜ ᱟᱠᱟᱱᱟ᱾ ᱮᱱᱟ, ᱦᱮᱸ᱾ ᱜᱚᱜᱚ ᱠᱚᱣᱟᱜ ᱧᱮᱞ ᱢᱮᱥᱮ᱾ ᱟᱨ ᱮᱱᱟ ᱤᱧ ᱫᱚᱧ ᱚᱨ ᱚᱲᱮᱡ ᱠᱟᱱᱟ ᱛᱟᱭ ᱚᱱᱟ ᱫᱚ᱾ ᱪᱮᱫ ᱞᱟᱜᱟᱫ? ᱤᱭᱟᱹ ᱟᱠᱟᱱ ᱫᱚ, ᱞᱟᱯᱟᱨ ᱞᱟᱯᱟᱨ ᱟᱠᱟᱱ ᱛᱟᱭ᱾ ᱢᱟᱥᱮ ᱵᱟᱹᱵᱩ ᱫᱮᱠᱷᱟᱣ ᱢᱮ, ᱫᱮᱭᱟ ᱥᱮᱫ ᱫᱮᱠᱷᱟᱣ ᱢᱮᱥᱮ᱾ ᱦᱟᱱᱛᱮ, ᱦᱟᱱᱛᱮ ᱨᱮ, ᱚᱱᱮ ᱡᱩᱞᱟᱹ ᱞᱮᱠᱟ ᱛᱟᱢ ᱛᱮᱭᱟᱨ ᱟᱠᱟᱱᱟ᱾ ᱡᱩᱞᱟᱹ ᱞᱮᱠᱟ ᱛᱟᱢ ᱛᱮᱭᱟᱨ ᱟᱠᱟᱱᱟ᱾ ᱚᱱᱮ ᱟᱨᱟᱜ ᱜᱮ ᱩᱱᱟᱹᱜ ᱥᱮᱬᱟ ᱜᱮᱭᱟᱭ᱾ ᱱᱩᱭ ᱫᱚ ᱦᱚᱯᱚᱱ ᱫᱷᱟᱨᱟ ᱜᱮᱭᱟ ᱥᱮ, ᱟᱨ ᱢᱤᱫᱴᱮᱱ ᱟᱨᱟᱜ ᱜᱮ ᱛᱟᱦᱮᱸ ᱠᱟᱱ ᱫᱚ᱾ ᱮ ᱠᱷᱟᱹᱞᱤ ᱫᱟᱭᱟ ᱠᱚ ᱤᱫᱤ ᱠᱟᱢ ᱠᱟᱱᱟ᱾ ᱤᱧ ᱫᱚ ᱩᱱᱤ ᱥᱮᱬᱟ ᱫᱷᱟᱨᱟᱧ ᱧᱮᱞᱮ ᱠᱟᱱᱟ᱾ ᱩᱱᱤ ᱥᱮᱬᱟ ᱫᱷᱟᱨᱟᱧ ᱧᱮᱞᱮ ᱠᱟᱱᱟ᱾ ᱢᱩᱞᱩᱜ ᱪᱟᱸᱫᱳ ᱟᱹᱰᱤ ᱜᱟᱱ ᱯᱩᱭᱥᱟᱹ ᱢᱟᱥᱮ᱾ ᱟᱫᱚ? ᱢᱟᱱᱮ ᱪᱮᱫ ᱞᱮᱠᱟ? ᱮᱠᱞᱟ ᱠᱷᱟᱱ ᱫᱚ ᱱᱩᱭ ᱫᱚ ᱱᱟᱜ ᱠᱷᱟᱹᱞᱤ ᱪᱤᱠᱟᱹᱭᱟᱭ? ᱡᱚᱜᱟᱭ ᱥᱮ ᱜᱩᱨᱤᱡᱟᱭ ᱥᱮ ᱪᱤᱠᱟᱹᱭᱟᱭ ᱥᱮ ᱯᱚᱛᱟᱣᱟᱭ, ᱪᱮᱫ ᱦᱚᱸ ᱵᱟᱝᱟ᱾ ᱦᱤᱡᱩᱜ ᱟᱭ ᱠᱟᱹᱢᱤ ᱠᱷᱚᱱ᱾ ᱦᱳᱭ᱾ ᱫᱟᱠᱟᱭ ᱤᱥᱤᱱᱟ, ᱪᱮᱫ ᱦᱮᱸ, ᱞᱟᱹᱭ ᱢᱮ᱾ ᱵᱟᱭ ᱧᱮᱞᱚᱜ ᱠᱟᱱᱟ ᱩᱱᱟᱹᱜ ᱞᱟᱹᱭᱮᱱ ᱛᱮ ᱠᱟᱹᱴᱤᱡᱟᱜ ᱫᱚ᱾ ᱦᱚᱯᱚᱱ ᱦᱚᱯᱚᱱ ᱵᱟᱭ ᱦᱚᱯᱚᱱ᱾ ᱡᱚ ᱠᱟᱜᱼᱟᱭ ᱥᱚᱠᱛᱚ᱾ ᱟᱨ ᱜᱟᱛᱮ ᱠᱚ ᱱᱚᱜᱼᱚᱭ ᱟᱫᱷᱟ ᱠᱤᱞᱳ ᱜᱟᱱ ᱦᱩᱭᱩᱜᱼᱟ, ᱠᱟᱹᱴᱤᱡ ᱫᱷᱟᱨᱟ ᱵᱟᱭ ᱦᱩᱭᱩᱜᱼᱟ᱾ ᱟᱨ ᱛᱮᱦᱮᱧ ᱫᱚ ᱟᱹᱰᱤ ᱵᱷᱟᱞᱚ ᱢᱚᱱᱫᱚ ᱛᱮᱭᱟᱨ ᱦᱩᱭᱩᱜᱼᱟ᱾ ᱟᱨ ᱚᱱᱛᱮ ᱨᱮ ᱯᱮᱸᱭᱟᱡᱽ ᱜᱮᱫ ᱟᱠᱟᱫᱼᱟᱹᱧ, ᱟᱨ ᱱᱚᱛᱮ ᱨᱮ ᱱᱚᱜᱼᱚᱭ ᱨᱟᱹᱥᱩᱱ ᱟᱫᱽᱨᱟ ᱠᱚ ᱵᱟᱥ ᱥᱟᱥᱟᱝ᱾ ᱟᱨ ᱱᱚᱛᱮ ᱨᱮ ᱥᱚᱵᱽᱡᱤ ᱢᱚᱥᱞᱟ ᱱᱤᱱᱟᱹᱜ ᱜᱮ᱾ ᱪᱚᱞᱚ, ᱨᱮᱰᱤ ᱠᱚᱨᱮ᱾ ᱱᱚᱜᱼᱚᱭ ᱛᱚ ᱱᱤᱛᱚᱜ ᱫᱚ ᱢᱚᱥᱞᱟ ᱠᱚᱧ ᱮᱢ ᱠᱮᱫᱟ, ᱱᱤᱛᱚᱜ ᱵᱮᱥ ᱴᱷᱤᱠ ᱤᱧ ᱠᱚᱥᱟᱣᱮᱫᱼᱟ ᱟᱨ ᱠᱟᱹᱴᱤᱡ ᱜᱷᱟᱹᱲᱤᱡ ᱞᱟᱜᱟᱣ ᱦᱩᱭᱩᱜᱼᱟ ᱵᱷᱟᱹᱭ, ᱮᱱᱠᱷᱟᱱ ᱫᱚ ᱥᱤᱵᱤᱞ ᱫᱷᱟᱨᱟ ᱵᱩᱡᱷᱟᱹᱜᱼᱟ ᱥᱮ᱾ ᱚᱱᱟ ᱟᱨ ᱤᱧ ᱢᱚᱥᱞᱟ ᱠᱟᱹᱴᱤᱡ ᱜᱷᱟᱹᱲᱤᱡ ᱤᱧ ᱠᱚᱥᱟᱣ ᱧᱚᱜᱟ ᱥᱮ, ᱟᱨ ᱩᱥᱠᱮ ᱞᱟᱥᱴ ᱨᱮ ᱡᱤᱞᱤᱧ ᱠᱷᱟᱸᱡᱚᱭᱟ ᱥᱮ᱾ ᱟᱡ ᱫᱚ ᱱᱚᱝᱠᱟ ᱩᱛᱩ ᱫᱚ ᱵᱟᱭ ᱠᱩᱥᱤᱭᱟᱜᱼᱟ ᱛᱟᱞᱮ ᱥᱮ, ᱟᱫᱚ ᱱᱚᱜᱼᱚᱭ ᱡᱤᱞᱤᱧ ᱠᱷᱟᱸᱡᱚ ᱠᱮᱫᱼᱟ ᱵᱷᱟᱹᱭ ᱥᱮ᱾ ᱟᱡ ᱫᱚ ᱢᱟ ᱡᱤᱞ ᱵᱷᱟᱡᱟ ᱠᱟᱛᱮ ᱤᱥᱤᱱᱟᱜ ᱚᱱᱠᱟᱱᱟᱜ ᱩᱛᱩ ᱵᱷᱟᱜᱮ ᱠᱩᱥᱤᱭᱟᱜᱼᱟ᱾ ᱟᱫᱚ ᱤᱧ ᱱᱚᱝᱠᱟ ᱵᱮᱥ ᱵᱩᱡᱷᱟᱹᱣ ᱮᱱᱟ, ᱞᱟᱹᱭ ᱢᱮ ᱥᱮ, ᱦᱟᱱᱟ ᱦᱟᱱᱠᱟ ᱦᱚᱸ ᱱᱚᱝᱠᱟ ᱦᱚᱸ ᱥᱤᱵᱤᱞ ᱜᱮᱭᱟ, ᱵᱟᱴ ᱡᱚᱛᱚ ᱞᱮᱠᱟ ᱜᱮ ᱥᱤᱵᱤᱞᱟ, ᱦᱮᱸ ᱥᱮ᱾ ᱱᱚᱜᱼᱚᱭ ᱛᱤᱧ ᱦᱩᱭᱱᱟ ᱵᱷᱟᱹᱭ, ᱨᱟᱥᱮ ᱨᱟᱥᱮ ᱧᱚᱜ ᱠᱟᱱᱟ᱾ ᱱᱤᱛᱚᱜ ᱫᱚ ᱱᱚᱜᱼᱚᱭ ᱞᱮᱴᱚᱧ ᱤᱥᱤᱱ ᱠᱮᱜᱼᱟ ᱥᱮ, ᱚᱸᱰᱮ ᱵᱷᱤᱰᱤᱭᱳ ᱠᱚᱫᱚ ᱵᱟᱹᱧ ᱠᱚᱨᱟᱣ ᱞᱮᱫᱟ, ᱦᱩᱭᱮᱱᱟ ᱱᱚᱜᱼᱚᱭ ᱛᱟᱹᱨᱤᱡ ᱥᱮ, ᱟᱫᱚ ᱦᱟᱹᱴᱤᱧ ᱵᱟᱲᱟ ᱱᱤᱛᱚᱜ ᱡᱚᱢ ᱞᱟᱹᱜᱤᱫ᱾ ᱦᱚᱸ ᱱᱚᱰᱮ ᱥᱚᱲᱮ ᱡᱚᱢ ᱠᱚᱨᱟ ᱤᱧ, ᱟᱨ ᱱᱩᱭ ᱫᱚ ᱱᱚᱛᱮ ᱨᱮ ᱪᱤᱠᱟᱹᱭᱮᱫᱼᱟᱭ, ᱯᱩᱴᱩᱨ ᱯᱩᱴᱩᱨ ᱨᱟᱹᱜᱤᱜᱼᱟᱭ᱾ ᱢᱚᱡᱟ ᱥᱤᱵᱤᱞ ᱠᱟᱱᱟ᱾ ᱟᱨ ᱟᱞᱮ ᱫᱚ ᱱᱚᱝᱠᱟ ᱜᱮ ᱡᱚᱢᱟᱞᱮ᱾ ᱱᱩᱭ ᱵᱟᱠᱷᱨᱟ ᱫᱚ ᱞᱚ ᱠᱟᱹᱡ ᱦᱟᱸᱰᱮ ᱫᱚᱦᱚ ᱠᱟᱹᱡ, ᱦᱟᱯᱮ ᱥᱮ ᱛᱤᱨᱮ ᱡᱚᱢᱟᱹᱧ᱾ ᱛᱮᱦᱮᱧ ᱫᱟᱠᱟ ᱜᱮ ᱵᱟᱹᱧ ᱡᱚᱢ ᱠᱟᱫᱟ, ᱵᱟᱭ ᱡᱚᱢ ᱥᱟᱱᱟᱧ ᱠᱟᱱᱟ᱾ ᱢᱚᱡᱟ ᱤᱥᱤᱱ ᱟᱠᱟᱱᱟ, ᱞᱮᱠᱤᱱ ᱫᱩᱲᱩᱵ ᱠᱟᱛᱮ ᱜᱮ ᱵᱟᱭ ᱡᱚᱢᱟ, ᱚᱱᱮ ᱚᱱᱠᱟ ᱡᱚᱢᱟ᱾ ᱦᱟᱱᱛᱮ, ᱦᱟᱱᱛᱮ ᱨᱮ ᱡᱚᱢ ᱢᱮ, ᱪᱚᱞᱚ᱾ ᱦᱟᱱᱛᱮ ᱨᱮ ᱡᱚᱢᱟ᱾ ᱟᱨ ᱧᱩᱨᱟᱢ ᱥᱮ ᱦᱟᱸᱰᱮ ᱡᱚᱢᱟ᱾ उसको खाने नहीं आता है। ᱱᱤᱡᱮ ᱡᱚᱢ ᱜᱮ ᱵᱟᱭ ᱵᱟᱲᱟᱭᱟ, ᱩᱱᱤ ᱪᱤᱠᱟᱹ ᱚᱱᱠᱟ ᱡᱚᱢᱮᱫᱼᱟᱭ᱾ ᱟᱢ ᱦᱟᱸᱰᱮ ᱫᱩᱲᱩᱵ ᱠᱟᱛᱮ ᱡᱚᱢ ᱢᱮ ᱫᱩ᱾ ᱫᱩᱲᱩᱵ ᱠᱟᱛᱮ ᱠᱚ ᱡᱚᱢᱟ, ᱦᱳᱭ᱾ ᱚ, ᱱᱤᱛᱚᱜ ᱚᱱᱠᱟ ᱠᱚ ᱡᱚᱢᱟ ᱫᱩᱲᱩᱵ ᱠᱟᱛᱮ᱾ ᱟᱨ ᱱᱤᱛᱚᱜ ᱫᱚ ᱱᱚᱜᱼᱚᱭ ᱡᱚᱛᱚ ᱦᱚᱲ ᱫᱟᱠᱟ ᱡᱚᱢ ᱞᱮ ᱫᱩᱲᱩᱵ ᱟᱠᱟᱱᱟ, ᱦᱮᱸ ᱥᱮ᱾ ᱤᱧ ᱫᱚ ᱯᱚᱨᱮ ᱛᱤᱧ ᱡᱚᱢᱟ, ᱦᱮᱸ ᱥᱮ᱾ ᱟᱨ ᱡᱚᱢᱮᱫᱼᱟ ᱠᱚ, ᱦᱮᱸ ᱥᱮ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱦᱟᱸᱜ ᱛᱟᱦᱮᱸ ᱠᱟᱱᱟ, ᱟᱹᱰᱤ ᱦᱟᱞᱠᱟ ᱥᱟ ᱜᱮ ᱟᱨ ᱠᱷᱟᱴᱚ ᱜᱮ ᱛᱟᱦᱮᱸ ᱠᱟᱱᱟ᱾ ᱛᱚ ᱡᱩᱫᱤ ᱠᱩᱥᱤᱭᱟᱜ ᱠᱷᱟᱱ ᱫᱚ ᱞᱟᱭᱤᱠ ᱠᱮᱫ ᱯᱮ ᱛᱟᱵᱚ᱾